ᱡᱟᱦᱟᱸ ᱞᱮᱠᱟ ᱧᱮᱞᱚᱜ ᱠᱟᱱᱟ, ᱚᱱᱠᱟ ᱜᱮ ᱥᱤᱵᱤᱞ ᱠᱟᱱᱟ ᱥᱮ? ᱮᱠᱫᱚᱢ ᱯᱤᱡᱡᱟ ᱞᱮᱠᱟ ᱜᱮ ᱧᱮᱞᱚᱜ ᱠᱟᱱᱟ᱾ ᱯᱤᱡᱡᱟ ᱠᱷᱚᱱ ᱰᱷᱮᱨ ᱥᱤᱵᱤᱞ ᱠᱟᱱᱟ ᱥᱮ? ᱯᱤᱡᱡᱟ ᱠᱚᱫᱚ ᱯᱷᱟᱞᱛᱩ ᱜᱮᱭᱟ, ᱚᱱᱟ ᱠᱚ ᱯᱷᱮᱞ ᱜᱮᱭᱟ᱾ ᱥᱟᱹᱨᱤ᱾ ᱥᱟᱱᱟᱢ ᱠᱚᱜᱮ ᱡᱚᱦᱟᱨ, ᱥᱟᱶᱛᱮ ᱞᱩᱠᱷᱤ ᱢᱩᱨᱢᱩ ᱵᱞᱚᱜ ᱪᱮᱱᱮᱞ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱᱟ 22 ᱡᱟᱱᱩᱣᱟᱨᱤ, ᱛᱮᱦᱮᱧ ᱫᱤᱱ ᱫᱚ ᱚᱛᱮ ᱢᱟᱦᱟ ᱠᱟᱱᱟ᱾ ᱟᱨ ᱛᱮᱦᱮᱧ ᱵᱟᱨᱥᱤᱧ ᱯᱚᱨᱮ ᱢᱳᱥᱚᱢ ᱟᱹᱰᱤ ᱜᱮ ᱡᱟᱹᱥᱛᱤ ᱠᱷᱟᱨᱟᱯ ᱛᱟᱦᱮᱸ ᱞᱮᱱᱟ, ᱢᱮᱱᱠᱷᱟᱱ ᱛᱮᱦᱮᱧ ᱫᱚ ᱥᱤᱛᱩᱝ ᱛᱟᱨᱟᱥ ᱵᱟᱡᱟᱣ ᱟᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 10 ᱜᱟᱱ᱾ ᱛᱮᱦᱮᱧ ᱱᱟᱦᱟᱜ ᱥᱮᱛᱟᱜ, ᱦᱚᱞᱟ ᱢᱟᱦᱫᱮᱨ ᱢᱳᱥᱚᱢ ᱠᱚ ᱠᱷᱟᱨᱟᱯ ᱛᱟᱦᱮᱸ ᱞᱮᱱᱛᱮ, ᱮᱱᱠᱷᱟᱱ ᱥᱚᱵᱽᱡᱤ ᱠᱤᱨᱤᱧ ᱠᱚᱦᱚᱸ ᱵᱟᱝ ᱪᱟᱞᱟᱣ ᱦᱩᱭ ᱟᱠᱟᱱᱟ ᱥᱮᱛᱟᱜ ᱥᱮᱛᱟᱜ᱾ ᱛᱚ ᱱᱤᱛᱚᱜ ᱱᱟᱦᱟᱜ ᱞᱤᱧ ᱪᱟᱞᱟᱜ ᱞᱟᱹᱜᱤᱫ ᱛᱮᱧᱟᱝ ᱥᱟᱞᱟᱜ ᱥᱚᱵᱽᱡᱤ ᱠᱤᱨᱤᱧ᱾ ᱛᱚ ᱥᱮᱛᱟᱜ ᱠᱷᱚᱱᱟᱜ ᱪᱮᱫ ᱠᱚᱧ ᱪᱤᱠᱟᱹ ᱠᱮᱜᱼᱟ ᱛᱮᱦᱮᱧᱟᱜ ᱵᱞᱚᱜ ᱮᱛᱚᱦᱚᱵ ᱢᱟᱲᱟᱝ ᱨᱮ, ᱚᱱᱟ ᱵᱷᱤᱰᱤᱭᱳ ᱧᱮᱞ ᱦᱟᱛᱟᱲ ᱛᱟᱵᱚᱱ ᱯᱮ᱾ ᱤᱱᱟᱹᱜ ᱛᱮ ᱟᱹᱞᱤᱧ ᱵᱟᱡᱟᱨ ᱠᱷᱚᱱᱟᱜ ᱥᱚᱵᱽᱡᱤ ᱠᱚ ᱠᱤᱨᱤᱧ ᱠᱟᱛᱮ ᱞᱤᱧ ᱨᱩᱣᱟᱹᱲ ᱦᱤᱡᱩᱜᱼᱟ᱾ ᱛᱚ ᱴᱷᱤᱠ ᱜᱮᱭᱟ, ᱪᱚᱞᱚ ᱛᱚᱵᱮ ᱵᱞᱚᱜ ᱢᱟᱲᱟᱝ ᱥᱮᱫ ᱧᱮᱞ ᱛᱟᱵᱚᱱ ᱯᱮ᱾ ᱥᱮᱛᱟᱜ ᱥᱮᱛᱟᱜ 8 ᱜᱟᱱ ᱵᱟᱡᱟᱜ ᱠᱟᱱᱟ ᱱᱤᱛᱚᱝ, ᱟᱨ ᱡᱚᱜ ᱨᱟᱪᱟ ᱠᱚ ᱥᱟᱹᱛ ᱵᱟᱲᱟ ᱠᱟᱛᱮᱱ ᱨᱟᱪᱟᱧ ᱟᱹᱨᱩᱵ ᱟᱠᱟᱫᱼᱟ ᱛᱮᱦᱮᱧ ᱫᱚ᱾ ᱤᱱᱟᱹ ᱛᱟᱨᱯᱚᱨᱮ ᱪᱩᱞᱦᱟᱹ ᱠᱚᱧ ᱪᱷᱚᱸᱪᱮᱜᱼᱟ, ᱪᱮᱫᱟᱜ ᱥᱮ ᱱᱟᱦᱟᱜ ᱱᱟᱥᱛᱟ ᱵᱮᱱᱟᱣ ᱦᱩᱭᱩᱜᱼᱟ᱾ ᱟᱨ ᱱᱤᱛᱚᱜ ᱨᱟᱪᱟ ᱨᱮ ᱚᱱᱠᱟ ᱵᱮᱥ ᱴᱷᱤᱠ ᱡᱮᱰᱮᱨ ᱦᱚᱸ ᱵᱟᱭ ᱵᱟᱡᱟᱣ ᱟᱠᱟᱱᱟ᱾ ᱱᱟᱥᱮ ᱱᱟᱥᱮ ᱜᱮ ᱫᱮᱣᱟᱞ ᱫᱷᱟᱨᱮ ᱨᱮ ᱡᱮᱰᱮᱨ ᱵᱟᱡᱟᱜ ᱠᱟᱱᱟ, ᱟᱨ ᱚᱱᱟ ᱪᱤᱠᱟᱹ ᱚᱲᱟᱜ ᱦᱚᱲ ᱠᱚᱫᱚ ᱡᱚᱛᱚ ᱪᱷᱟᱫᱽ ᱥᱮᱫ ᱨᱮ ᱡᱮᱰᱮᱨᱚᱜ ᱞᱟᱹᱜᱤᱫ ᱠᱚ ᱪᱟᱞᱟᱣ ᱟᱠᱟᱱᱟ᱾ ᱪᱮᱛᱟᱱ ᱨᱮ ᱪᱟᱹᱴᱟᱹᱭ ᱠᱚ, ᱠᱷᱟᱱᱛᱟ ᱠᱚ ᱤᱫᱤ ᱛᱟᱨᱟ ᱟᱠᱟᱫᱼᱟ ᱞᱮ᱾ ᱵᱮᱴᱟ ᱚᱸᱰᱮ ᱪᱮᱛᱟᱱ ᱨᱮ ᱡᱮᱰᱮᱨ ᱡᱮᱰᱮᱨ ᱡᱟᱹᱯᱤᱫ ᱟᱠᱟᱫ ᱟᱭ ᱱᱚᱛᱮ ᱨᱮ᱾ ᱟᱨ ᱛᱮᱦᱮᱧ ᱫᱚ ᱱᱟᱦᱟᱜ ᱢᱩᱡ ᱟᱲᱟᱜ ᱱᱟᱦᱟᱜ ᱞᱮ ᱩᱛᱩᱭ ᱞᱟᱹᱜᱤᱫ᱾ ᱛᱚ ᱚᱱᱟᱜᱮ ᱪᱷᱟᱫᱽ ᱥᱮᱫ ᱨᱮ ᱦᱟᱴᱟᱜ ᱨᱮᱠᱚ ᱟᱹᱜᱩ ᱛᱟᱨᱟ ᱟᱠᱟᱫᱼᱟ, ᱟᱨ ᱱᱚᱛᱮ ᱨᱮ ᱥᱟᱞᱟ ᱵᱟᱲᱟ ᱦᱩᱭᱩᱜ ᱠᱟᱱᱟ᱾ ᱛᱮᱦᱮᱧ ᱫᱚ ᱱᱟᱦᱟᱜ ᱛᱤᱠᱤᱱ ᱫᱚ ᱱᱟᱦᱟᱜ ᱢᱩᱡ ᱟᱲᱟᱜ ᱩᱛᱩ ᱟᱨ ᱫᱟᱠᱟ ᱜᱮ ᱡᱚᱢ ᱦᱩᱭᱩᱜᱼᱟ᱾ ᱱᱚᱛᱮ ᱨᱮ ᱟᱭᱳ ᱛᱟᱹᱠᱤᱱ ᱢᱤᱫ ᱦᱟᱴᱟᱜ ᱩᱛᱟᱹᱨ ᱠᱤᱱ ᱟᱹᱜᱩ ᱟᱠᱟᱫᱼᱟ᱾ ᱱᱚᱣᱟ ᱢᱩᱡ ᱟᱲᱟᱜ ᱫᱚ ᱨᱤᱫ ᱠᱟᱛᱮᱱ ᱟᱨ ᱵᱤᱞᱟᱹᱛᱤ ᱥᱟᱞᱟᱜ ᱨᱟᱥᱮ ᱠᱟᱛᱮ ᱟᱹᱰᱤ ᱜᱮ ᱥᱤᱵᱤᱞ ᱵᱩᱡᱷᱟᱹᱜᱼᱟ᱾ ᱟᱨ ᱚᱠᱚᱭ ᱠᱚ ᱱᱚᱝᱠᱟ ᱢᱩᱡ ᱟᱲᱟᱜ ᱯᱮ ᱡᱚᱢ ᱵᱤᱰᱟᱹᱣ ᱟᱠᱟᱫᱼᱟ ᱩᱛᱩ ᱠᱟᱛᱮᱱ, ᱞᱟᱹᱭ ᱛᱟᱵᱚᱱ ᱯᱮ ᱱᱟᱦᱟᱜ᱾ ᱟᱨ ᱚᱠᱚᱭ ᱠᱚ ᱵᱟᱯᱮ ᱡᱚᱢ ᱟᱠᱟᱫᱼᱟ, ᱚᱱᱟ ᱦᱚᱸ ᱞᱟᱹᱭ ᱛᱟᱵᱚᱱ ᱯᱮ᱾ ᱛᱮᱧᱟᱝ ᱛᱟᱠᱚᱣᱟᱜ ᱯᱞᱟᱱᱴ ᱨᱮᱫᱚ ᱡᱟᱦᱟᱸᱭ ᱜᱮ ᱜᱤᱫᱽᱨᱟᱹ ᱟᱯᱟᱛᱚᱜᱼᱟᱭ, ᱮᱱᱠᱷᱟᱱ 15 ᱫᱤᱱ ᱨᱮᱱᱟᱜ ᱪᱷᱩᱴᱤ ᱧᱟᱢᱚᱜᱼᱟ, ᱚᱱᱟ ᱦᱚᱸ 6 ᱢᱟᱹᱦᱱᱟᱹ ᱵᱷᱤᱛᱤᱨ ᱛᱮ᱾ ᱛᱚ ᱛᱮᱧᱟᱝ ᱦᱚᱸ ᱚᱱᱟ ᱪᱷᱩᱴᱤ ᱜᱮ ᱦᱟᱛᱟᱣ ᱠᱟᱛᱮ ᱦᱮᱡ ᱟᱠᱟᱱᱟᱭ ᱟᱨ ᱯᱟᱨᱟᱵᱽ ᱨᱮ ᱚᱲᱟᱜ ᱤᱫᱤ ᱞᱮᱫ ᱠᱤᱱᱟᱭ᱾ ᱟᱨ ᱤᱱᱟᱹ ᱛᱟᱨᱯᱚᱨᱮ ᱱᱚᱰᱮ ᱨᱩᱣᱟᱹᱲ ᱦᱮᱡ ᱟᱠᱟᱱᱟ ᱠᱚ, ᱵᱟᱨᱥᱤᱧ ᱠᱷᱟᱱ ᱜᱮ ᱱᱟᱜ ᱪᱷᱩᱴᱤ ᱠᱚ ᱪᱟᱵᱟᱜᱼᱟ᱾ ᱥᱮᱛᱟᱜ ᱥᱮᱛᱟᱜ ᱨᱮ ᱪᱷᱳᱞᱟ ᱟᱹᱠᱷᱨᱤᱧ ᱠᱚ ᱟᱹᱜᱩ ᱟᱠᱟᱫᱼᱟ ᱟᱨ ᱪᱷᱟᱴᱠᱟ ᱥᱮᱫ ᱨᱮ ᱟᱭᱳ ᱟᱨ ᱫᱟᱹᱭ ᱠᱤᱱ ᱦᱟᱛᱟᱣᱮᱫᱼᱟ᱾ ᱛᱤᱠᱤᱱ ᱱᱚᱛᱮ ᱨᱮᱠᱤᱱ ᱠᱤᱨᱤᱧ ᱞᱟᱹᱜᱤᱫ᱾ ᱪᱷᱳᱞᱟ, ᱱᱚᱣᱟ ᱫᱚ ᱪᱟᱥ ᱪᱷᱳᱞᱟ, ᱦᱳᱭ᱾ ᱵᱟᱹᱫᱽ ᱨᱮ᱾ ᱪᱮᱫ ᱪᱮᱫ ᱫᱟᱹᱞ ᱠᱚ ᱟᱹᱜᱩ ᱟᱠᱟᱫᱼᱟ ᱟᱭᱳ? ᱡᱮᱛᱮ ᱟᱹᱜᱩ ᱟᱠᱟᱫᱼᱟ᱾ ᱢᱩᱜᱽ ᱦᱮᱱᱟᱜᱼᱟ, ᱨᱟᱢᱲᱟ ᱦᱮᱱᱟᱜᱼᱟ᱾ ᱱᱚᱣᱟ ᱫᱚ ᱦᱚᱲᱮᱡ᱾ ᱦᱚᱲᱮᱡ᱾ ᱟᱹᱰᱤ ᱥᱟᱯᱷᱟ ᱜᱮᱭᱟ, ᱢᱤᱫᱴᱤᱡ ᱦᱚᱸ ᱤᱭᱟᱹ ᱵᱟᱠᱚ ᱡᱚᱢ ᱟᱠᱟᱫᱼᱟ, ᱥᱩᱨᱟᱹᱦᱤ ᱠᱚ᱾ ᱱᱚᱣᱟ ᱫᱚ ᱪᱷᱳᱞᱟ᱾ ᱮᱠᱫᱚᱢ ᱥᱟᱯᱷᱟ ᱥᱟᱯᱷᱟ᱾ ᱪᱟᱹᱥᱤ ᱣᱟᱞᱟ ᱫᱚ᱾ ᱦᱮᱰᱮᱡ ᱢᱮᱥᱟᱞ ᱢᱮᱱᱟᱜᱼᱟ ᱫᱚ, ᱛᱟᱦᱮᱸ ᱠᱟᱱ ᱫᱚ ᱚᱲᱟᱜ ᱨᱮ᱾ ᱟᱨ ᱪᱮᱫ ᱢᱮᱱᱟᱜᱼᱟ ᱱᱚᱛᱮ ᱫᱚ? ᱪᱮᱫ ᱠᱚᱪᱚᱝ ᱢᱮᱱᱟᱜᱼᱟ? ᱢᱟ ᱪᱷᱳᱞᱟ ᱦᱟᱛᱟᱣ ᱢᱮ᱾ ᱢᱩᱜᱽ ᱦᱚᱸ ᱵᱷᱟᱹᱜᱤ ᱜᱮ ᱧᱮᱞᱚᱜ ᱠᱟᱱᱟ, ᱱᱚᱣᱟ ᱦᱚᱸ ᱯᱩᱨᱟᱹ ᱥᱟᱯᱷᱟ ᱜᱮᱭᱟ᱾ ᱜᱷᱟᱸᱜᱽᱨᱟ ᱫᱟᱹᱞ᱾ ᱟᱨ ᱮᱴᱟ ᱠᱤ? ᱚ ᱦᱚᱸ, ᱨᱟᱢᱲᱟ᱾ ᱱᱚᱣᱟ ᱫᱚ ᱨᱟᱢᱲᱟ ᱠᱟᱱᱟ᱾ ᱦᱚᱲᱮᱡ ᱫᱟᱹᱞ᱾ ᱫᱮ, ᱮᱴᱟ ᱫᱮ, 1 ᱠᱤᱞᱳ ᱪᱷᱳᱞᱟ᱾ ᱦᱮᱸ᱾ ᱦᱳᱭ, ᱴᱷᱤᱠ ᱜᱮᱭᱟ᱾ ᱟᱨ ᱮᱢᱟᱜ ᱢᱮ ᱱᱟᱦᱟᱜ᱾ ᱵᱮᱴᱟ ᱫᱚ ᱥᱮᱛᱟᱜ ᱥᱮᱛᱟᱜ ᱫᱟᱬᱟ ᱵᱟᱲᱟᱭᱟᱭ ᱟᱨ ᱦᱮᱵᱮ ᱵᱟᱲᱟ ᱟᱹᱰᱤ ᱠᱩᱥᱤᱜᱼᱟᱭ᱾ ᱥᱟᱨᱟᱫᱤᱱ ᱜᱤᱛᱤᱡ ᱜᱤᱛᱤᱡ ᱛᱮᱫᱚ ᱟᱹᱲᱤᱥ ᱪᱟᱵᱟᱜᱼᱟᱭ, ᱦᱮᱸ ᱪᱮ ᱞᱩᱞᱩ? ᱠᱮᱢᱨᱟ ᱥᱮᱫ ᱠᱚᱭᱚᱜᱟᱢ? ᱥᱳᱱᱟ ᱵᱮᱴᱟ ᱠᱟᱱᱟᱭ ᱛᱟᱞᱮ, ᱥᱳᱱᱟ ᱵᱮᱴᱟ᱾ ᱫᱟᱬᱟ ᱫᱚᱢᱮ ᱠᱩᱥᱤᱭᱟᱜᱼᱟ, ᱫᱟᱬᱟᱱ᱾ ᱦᱮᱸ ᱪᱮ ᱴᱩ? ᱫᱟᱬᱟᱱᱟᱭ, ᱫᱟᱬᱟᱱᱟᱭ᱾ ᱮᱠᱞᱟ ᱜᱮ ᱥᱟᱞᱟᱭᱮᱜᱼᱟᱭ᱾ ᱫᱟᱹᱲ ᱵᱟᱹᱜᱤᱭᱟᱫᱤᱧᱟ ᱠᱚ, ᱮᱠᱞᱟ ᱜᱮ ᱟᱲᱟᱜ ᱟᱭᱳ ᱥᱟᱞᱟ ᱨᱮᱠᱚ ᱵᱷᱮᱡᱟ ᱠᱟᱫᱤᱧᱟ᱾ ᱱᱚᱣᱟ ᱵᱷᱤᱰᱤᱭᱳ ᱫᱚ ᱦᱚᱞᱟ ᱟᱹᱭᱩᱵᱟᱜ ᱠᱟᱱᱟ᱾ ᱵᱮᱴᱟ ᱛᱮᱠᱚ ᱠᱚ ᱟᱹᱜᱩ ᱦᱚᱴᱚ ᱠᱟᱜ ᱠᱚᱣᱟ ᱟᱨ ᱟᱭᱳ ᱛᱮᱠᱚ ᱢᱤᱫ ᱥᱟᱶᱛᱮ ᱵᱟᱞᱟᱭᱟ ᱫᱩᱲᱩᱵ ᱠᱟᱛᱮ ᱪᱟᱭ ᱠᱚ ᱧᱩᱭᱮᱜᱼᱟ ᱟᱨ ᱛᱷᱩᱛᱤᱭᱮᱜᱼᱟ ᱠᱚ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱱᱤᱛᱚᱜ ᱵᱟᱡᱟᱜ ᱠᱟᱱᱟ 6:30 ᱜᱟᱱ ᱟᱹᱭᱩᱵ ᱵᱮᱲᱟ ᱦᱟᱸᱜ᱾ ᱟᱨ ᱛᱮᱦᱮᱧ ᱫᱚ ᱟᱞᱮ ᱡᱤᱞ ᱯᱤᱴᱷᱟᱹ ᱞᱮ ᱤᱥᱤᱱ ᱞᱟᱹᱜᱤᱫ᱾ ᱟᱨ ᱱᱤᱛᱚᱜ ᱥᱤᱯᱤᱭᱮᱫ ᱟᱹᱧ ᱦᱚᱞᱚᱝ ᱠᱚ ᱟᱨ ᱥᱤᱢ ᱡᱤᱞ ᱠᱚ ᱢᱮᱥᱟ ᱠᱟᱛᱮᱱ᱾ ᱱᱚᱰᱮ ᱤᱥᱤᱱ ᱴᱷᱤᱠ ᱟᱠᱟᱫ ᱟᱹᱧ᱾ ᱟᱨ ᱱᱚᱛᱮ ᱨᱮ ᱢᱮᱱᱟᱜᱼᱟ ᱢᱟᱞᱦᱟᱱ᱾ ᱢᱟᱞᱦᱟᱱ ᱯᱤᱴᱷᱟᱹ ᱦᱚᱸ ᱱᱟᱜ ᱵᱮᱱᱟᱜᱼᱟ᱾ ᱡᱟᱦᱟᱸᱭ ᱠᱚ ᱥᱤᱢ ᱡᱤᱞ ᱯᱤᱴᱷᱟᱹ ᱵᱟᱠᱚ ᱡᱚᱢᱟ, ᱩᱱᱠᱩ ᱞᱟᱹᱜᱤᱫ ᱫᱚ ᱢᱟᱞᱦᱟᱱ ᱯᱤᱴᱷᱟᱹ ᱱᱟᱜ ᱵᱮᱱᱟᱜ ᱠᱟᱱᱟ᱾ ᱛᱚ ᱢᱟᱲᱟᱝ ᱥᱮᱫ ᱧᱮᱞ ᱛᱟᱵᱚᱱ ᱯᱮ ᱵᱞᱚᱜ ᱨᱮ, ᱥᱤᱵᱤᱞ ᱥᱤᱵᱤᱞ ᱤᱥᱤᱱ ᱜᱟᱱᱚᱜ ᱠᱟᱱᱟ ᱥᱮ ᱵᱟᱝᱟ ᱱᱟᱜ᱾ ᱢᱟ ᱥᱩᱱᱩᱢ ᱫᱩᱞ ᱛᱟᱞᱟᱝ ᱢᱮ᱾ ᱱᱚᱛᱮ ᱱᱟᱫᱽᱣᱟ ᱨᱮ ᱯᱤᱴᱷᱟᱹ ᱪᱚᱸᱫᱟ ᱦᱩᱭ ᱟᱠᱟᱱᱟ ᱟᱨ ᱦᱟᱴᱟᱜ ᱨᱮ ᱵᱟᱨᱭᱟ ᱫᱚ ᱤᱥᱤᱱ ᱟᱠᱟᱱᱟ᱾ ᱥᱤᱵᱤᱞ ᱜᱮ ᱧᱮᱞᱚᱜ ᱠᱟᱱᱟ᱾ ᱟᱹᱣᱨᱤ ᱨᱟᱲᱮᱡᱚᱜᱼᱟ, ᱚᱱᱟ ᱞᱟᱹᱜᱤᱫ ᱵᱟᱹᱧ ᱚᱪᱚᱜ ᱦᱟᱛᱟᱲ ᱠᱟᱜᱼᱟ᱾ ᱟᱨ ᱡᱚᱛᱚ ᱦᱚᱲᱟᱜ ᱤᱥᱤᱱ ᱥᱟᱹᱛ ᱞᱮᱱ ᱜᱮ, ᱤᱱᱟᱹ ᱯᱚᱨᱮ ᱢᱤᱫ ᱥᱟᱶᱛᱮ ᱡᱚᱢᱟᱞᱮ ᱱᱟᱦᱟᱜ᱾ ᱟᱨ ᱢᱟᱞᱦᱟᱱ ᱯᱤᱴᱷᱟᱹ ᱟᱹᱣᱨᱤᱧ ᱪᱟᱯᱟᱫᱟ᱾ ᱯᱤᱴᱷᱟᱹ ᱤᱥᱤᱱ ᱤᱥᱤᱱ ᱛᱮ ᱱᱤᱛᱚᱜ ᱪᱩᱞᱦᱟᱹ ᱵᱩᱴᱟᱹ ᱨᱮ ᱡᱩᱨᱩᱜ ᱟᱹᱰᱤ ᱵᱮᱥ ᱵᱩᱡᱷᱟᱹᱜ ᱠᱟᱱᱟ ᱨᱟᱵᱟᱝ ᱫᱤᱱ ᱫᱚ᱾ ᱟᱨ ᱥᱤᱛᱩᱝ ᱫᱤᱱ ᱠᱷᱟᱱ ᱦᱩᱱᱟᱹᱝ ᱪᱩᱞᱦᱟᱹ ᱵᱩᱴᱟᱹ ᱨᱮ ᱛᱟᱦᱮᱱ ᱟᱹᱰᱤ ᱠᱚᱥᱴᱚ ᱜᱮ ᱵᱩᱡᱷᱟᱹᱜᱼᱟ᱾ ᱟᱨ ᱵᱷᱤᱛᱤᱨ ᱚᱲᱟᱜ ᱨᱮ ᱛᱮᱦᱮᱧ ᱫᱚ ᱤᱥᱤᱱᱮᱜ ᱟᱹᱧ᱾ ᱟᱨ ᱱᱤᱛᱚᱜ ᱫᱚ ᱛᱮᱧᱟᱝ ᱱᱟᱦᱟᱜ ᱮᱦᱚᱵ ᱛᱟᱹᱞᱤᱧ ᱞᱟᱹᱜᱤᱫ ᱪᱟᱠᱷᱟ ᱵᱤᱰᱟᱹᱣᱟᱭ ᱪᱮᱫ ᱞᱮᱠᱟ ᱯᱤᱴᱷᱟᱹ ᱠᱚ ᱥᱤᱵᱤᱞ ᱟᱠᱟᱱᱟ ᱥᱮ ᱵᱟᱝᱟ᱾ ᱟᱨ ᱟᱡ ᱜᱮ ᱱᱟᱦᱟᱜ ᱡᱚᱢ ᱠᱟᱛᱮ ᱜᱮ ᱞᱟᱹᱭᱟᱭ ᱪᱮᱫ ᱞᱮᱠᱟ ᱵᱩᱡᱷᱟᱹᱜ ᱠᱟᱱᱟ᱾ ᱚᱪᱚᱜ ᱮᱱᱟ? ᱵᱮᱥ ᱜᱟᱱ ᱟᱠᱟᱱᱟ᱾ ᱯᱟᱛᱲᱟ ᱱᱚᱣᱟ ᱨᱮ ᱮᱢ ᱢᱮ᱾ ᱟᱨ ᱱᱚᱣᱟ ᱯᱟᱞᱴᱤ ᱜᱚᱫ ᱠᱟᱜ ᱢᱮ᱾ ᱮᱱᱟᱝ ᱠᱷᱚᱱ ᱪᱩᱞᱦᱟᱹ ᱵᱩᱴᱟᱹ ᱨᱮ ᱦᱚᱨᱦᱚ ᱟᱠᱟᱫᱤᱧᱟᱭ, ᱥᱮᱸᱜᱮᱞ ᱠᱚ ᱡᱩᱞ ᱜᱚᱲᱚᱣᱟᱹᱧ ᱠᱟᱱᱟᱭ ᱛᱟᱦᱮᱸᱫ᱾ ᱛᱚ ᱡᱚᱛᱚ ᱠᱷᱚᱱ ᱢᱟᱲᱟᱝ ᱨᱮ ᱚᱱᱟ ᱞᱟᱹᱜᱤᱫ ᱛᱮᱧᱟᱝ ᱜᱮ ᱮᱢᱟᱭ ᱠᱟᱹᱱᱟᱹᱧ, ᱟᱨ ᱚᱲᱟᱜ ᱦᱚᱲ ᱠᱚᱦᱚᱸ ᱱᱟᱜ ᱡᱚᱛᱚ ᱦᱚᱲ ᱡᱚᱢᱟᱞᱮ ᱢᱤᱫ ᱥᱟᱶᱛᱮ᱾ ᱚᱪᱚᱜ ᱢᱮ, ᱚᱪᱚᱜ ᱢᱮ᱾ ᱮ ᱵᱷᱟᱭ, ᱥᱤᱵᱤᱞ ᱜᱮ ᱧᱮᱞᱚᱜ ᱠᱟᱱ ᱫᱚ ᱛᱮᱧᱟᱝ᱾ ᱟᱹᱰᱤ ᱪᱮᱦᱨᱟ ᱠᱟᱞᱟᱨ ᱦᱮᱡ ᱟᱠᱟᱱᱟ, ᱦᱮᱸ ᱥᱮ? ᱟᱨᱟᱜ ᱜᱮ ᱧᱮᱞᱚᱜ ᱠᱟᱱᱟ, ᱵᱮᱥ ᱴᱷᱤᱠ ᱤᱥᱤᱱ ᱟᱠᱟᱱᱟ᱾ ᱪᱮᱫ ᱞᱮᱠᱟ ᱵᱩᱡᱷᱟᱹᱜ ᱠᱟᱱᱟ? ᱱᱟᱯᱟᱭ ᱜᱮ᱾ ᱮᱠ ᱱᱚᱢᱵᱚᱨ᱾ ᱡᱟᱦᱟᱸ ᱞᱮᱠᱟ ᱧᱮᱞᱚᱜ ᱠᱟᱱᱟ, ᱚᱱᱠᱟ ᱜᱮ ᱥᱤᱵᱤᱞ ᱠᱟᱱᱟ ᱥᱮ? ᱮᱠᱫᱚᱢ ᱯᱤᱡᱡᱟ ᱞᱮᱠᱟ ᱜᱮ ᱧᱮᱞᱚᱜ ᱠᱟᱱᱟ᱾ ᱯᱤᱡᱡᱟ ᱠᱷᱚᱱ ᱰᱷᱮᱨ ᱥᱤᱵᱤᱞ ᱠᱟᱱᱟ ᱥᱮ? ᱯᱤᱡᱡᱟ ᱠᱚᱫᱚ ᱯᱷᱟᱞᱛᱩ ᱜᱮᱭᱟ, ᱚᱱᱟ ᱠᱚ ᱯᱷᱮᱞ ᱜᱮᱭᱟ᱾ ᱥᱟᱹᱨᱤ ᱜᱮ, ᱚᱱᱟ ᱠᱷᱚᱡᱟᱜ ᱫᱚ ᱱᱚᱣᱟ ᱯᱟᱛᱲᱟ ᱯᱤᱴᱷᱟᱹ ᱠᱚᱜᱮ ᱰᱷᱮᱨ ᱥᱤᱵᱤᱞᱟ᱾ ᱡᱚᱛᱚ ᱦᱚᱲ ᱞᱟᱹᱜᱤᱫ ᱦᱟᱹᱴᱤᱧᱚᱜ ᱠᱟᱱᱟ, ᱠᱮᱪᱟᱜ ᱠᱮᱪᱟᱜ ᱡᱚᱢ ᱦᱟᱹᱴᱤᱧ᱾ ᱟᱨ ᱡᱚᱛᱚ ᱦᱚᱲ ᱫᱚ ᱜᱚᱴᱟ ᱜᱚᱴᱟ ᱫᱚ ᱵᱟᱠᱚ ᱡᱚᱢᱟ, ᱮᱱᱠᱷᱟᱱ ᱥᱟᱨᱮᱡᱚᱜ ᱠᱷᱟᱱ ᱜᱟᱯᱟ ᱥᱮᱛᱟᱜ ᱱᱟᱦᱟᱜ ᱞᱮ ᱡᱚᱢᱟ᱾ ᱱᱚᱣᱟᱴᱟᱜ ᱵᱟᱹᱧ ᱪᱚᱠᱚᱡ ᱪᱟᱵᱟ ᱟᱠᱟᱫᱼᱟ᱾